ᱨᱟᱸᱪᱤ ᱨᱮᱱᱟᱜ ᱨᱟᱢᱜᱚᱲ ᱦᱚᱱᱚᱛ ᱨᱮ ᱨᱟᱸᱪᱤ ᱯᱟᱴᱱᱟ ᱱᱮᱥᱱᱟᱞ ᱦᱟᱭᱣᱮ 33 ᱨᱮᱱᱟᱜ ᱴᱟᱴᱟ ᱢᱳᱴᱚᱨᱥ ᱥᱟᱢᱟᱝ ᱨᱮ ᱦᱟᱥᱟ ᱵᱤᱵᱟᱹᱫ ᱵᱟᱵᱚᱛ ᱦᱩᱭ ᱟᱠᱟᱱᱟ ᱛᱩᱯᱩᱫ ᱛᱟᱯᱟᱢ ᱥᱟᱶᱛᱮ ᱪᱟᱞᱟᱣ ᱟᱠᱟᱱᱟ ᱜᱩᱞᱤ᱾ ᱱᱚᱣᱟ ᱜᱷᱚᱴᱚᱱ ᱨᱮ ᱢᱤᱫ ᱦᱚᱲ ᱜᱚᱡ ᱜᱩᱨ ᱟᱠᱟᱱᱟᱭ ᱢᱮᱱᱛᱮ ᱵᱟᱲᱟᱭ ᱧᱟᱢᱚᱜ ᱠᱟᱱᱟ ᱟᱨ ᱟᱹᱰᱤᱜᱟᱱ ᱦᱚᱲ ᱠᱚ ᱜᱷᱟᱹᱞ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱨᱟᱢᱜᱚᱲ ᱦᱚᱱᱚᱛ ᱨᱟᱸᱪᱤ ᱯᱟᱴᱱᱟ ᱱᱮᱥᱱᱟᱞ ᱦᱟᱭᱣᱮ 33 ᱨᱮ ᱢᱮᱱᱟᱜ ᱟᱠᱟᱫ ᱴᱟᱴᱟ ᱢᱳᱴᱚᱨ ᱥᱟᱢᱟᱝ ᱨᱮ ᱡᱩᱢᱤᱱ ᱵᱤᱵᱟᱫ ᱤᱫᱤ ᱠᱟᱛᱮ ᱦᱩᱭ ᱟᱠᱟᱱᱟ ᱛᱩᱯᱩᱫ ᱛᱟᱯᱟᱢ ᱥᱟᱶᱛᱮ ᱪᱟᱞᱟᱣ ᱟᱠᱟᱱᱟ ᱜᱩᱞᱤ᱾ ᱱᱚᱣᱟ ᱜᱷᱚᱴᱚᱱᱟ ᱨᱮ ᱢᱤᱫ ᱦᱚᱲ ᱮ ᱵᱚᱸᱜᱟ ᱛᱟᱞᱟᱣ ᱟᱠᱟᱱᱟ ᱥᱟᱶᱛᱮ ᱟᱹᱰᱤ ᱜᱟᱱ ᱦᱚᱲ ᱠᱚ ᱜᱷᱟᱹᱞ ᱟᱠᱟᱱᱟ᱾ ᱟᱨ ᱢᱤᱫ ᱥᱮ ᱯᱩᱞᱤᱥ ᱯᱟᱦᱴᱟ ᱠᱷᱚᱱᱟᱜ ᱠᱮᱱᱴ ᱵᱳᱨᱰ ᱨᱮᱱ ᱢᱮᱢᱵᱟᱨ ᱠᱨᱟᱱᱛᱤ ᱜᱚᱨᱚᱵ ᱥᱟᱶᱛᱮ ᱢᱚᱬᱮ ᱜᱚᱴᱟᱝ ᱦᱚᱲ ᱠᱚ ᱮᱨᱮᱥᱴ ᱠᱟᱜ ᱠᱚᱣᱟ᱾ ᱜᱷᱚᱴᱚᱱᱟ ᱵᱟᱵᱚᱛᱮ ᱟᱯᱮᱧ ᱞᱟᱹᱭ ᱟᱯᱮ ᱜᱮ, ᱨᱟᱢᱜᱚᱲ ᱟᱨ ᱨᱟᱸᱪᱤ ᱠᱷᱚᱱ ᱠᱤᱪᱷᱤ ᱜᱟᱱ ᱦᱚᱲ ᱦᱟᱥᱟ ᱜᱚᱵᱚᱞ ᱨᱮᱭᱟᱜ ᱦᱩᱫᱤᱥ ᱠᱟᱛᱮ ᱠᱟᱡᱩ ᱛᱷᱟᱱᱟ ᱴᱚᱴᱷᱟ ᱨᱮᱭᱟᱜ ᱨᱟᱸᱪᱤ ᱯᱟᱴᱱᱟ ᱱᱮᱥᱱᱟᱞ ᱦᱟᱭᱣᱮ 33 ᱨᱮ ᱢᱮᱱᱟᱜ ᱟᱠᱟᱫ ᱴᱟᱴᱟ ᱢᱳᱴᱚᱨ ᱥᱟᱢᱟᱝ ᱨᱮ ᱦᱟᱥᱟ ᱜᱷᱮᱨᱟ ᱮᱥᱮᱫ ᱞᱟᱹᱜᱤᱫ ᱛᱮ JCB ᱟᱛᱮ ᱠᱚ ᱥᱮᱴᱮᱨ ᱟᱠᱟᱱ ᱛᱟᱦᱮᱱᱟ᱾ ᱟᱨ ᱱᱩᱠᱩ ᱦᱚᱲ ᱠᱚᱣᱟᱜ ᱠᱟᱹᱨᱫᱷᱟᱹᱱᱤ ᱧᱮᱞ ᱠᱟᱛᱮ ᱜᱮ ᱚᱱᱟ ᱴᱚᱴᱷᱟ ᱨᱮᱱ ᱟᱛᱳ ᱦᱚᱲ ᱠᱚ ᱵᱤᱨᱳᱫᱷ ᱨᱮᱠᱚ ᱪᱷᱩᱴᱟᱹᱣ ᱞᱮᱱᱟ᱾ ᱱᱚᱣᱟ ᱵᱤᱨᱳᱫᱷ ᱨᱮᱭᱟᱜ ᱡᱟᱦᱟᱸ ᱨᱟᱯᱟᱪᱟᱜ ᱛᱟᱦᱮᱸ ᱠᱟᱱᱟ, ᱱᱚᱣᱟ ᱱᱩᱱᱟᱹᱜ ᱡᱟᱹᱥᱛᱤ ᱵᱟᱹᱲᱛᱤᱭᱮᱱᱟ, ᱡᱟᱦᱟᱸ ᱠᱷᱟᱹᱛᱤᱨ ᱛᱮ ᱱᱚᱰᱮ ᱛᱩᱯᱩᱫ ᱛᱟᱯᱟᱢ ᱥᱟᱶᱛᱮ ᱯᱤᱥᱛᱚᱞ ᱜᱩᱞᱤ ᱦᱚᱸ ᱪᱟᱞᱟᱣ ᱠᱟᱱᱟ᱾ ᱱᱚᱣᱟ ᱡᱟᱦᱟᱸ ᱵᱤᱵᱟᱫ ᱪᱟᱞᱟᱜ ᱠᱟᱱ ᱛᱟᱦᱮᱱᱟ, ᱩᱱ ᱚᱠᱛᱚ ᱴᱷᱮᱸᱜᱟ ᱛᱟᱯᱟᱢ ᱨᱮᱱᱟᱜ ᱪᱤᱛᱟᱹᱨ ᱧᱮᱞ ᱧᱟᱢ ᱠᱟᱱ ᱛᱟᱦᱮᱱᱟ᱾ ᱢᱮᱱᱠᱷᱟᱱ ᱡᱚᱠᱷᱚᱱ ᱜᱮ ᱱᱚᱣᱟ ᱜᱷᱚᱴᱚᱱ ᱵᱟᱹᱲᱛᱤ ᱤᱫᱤ ᱠᱟᱱ ᱛᱟᱦᱮᱱᱟ, ᱩᱱ ᱚᱠᱛᱚ ᱜᱮ ᱯᱤᱥᱛᱚᱞ ᱛᱮ ᱴᱷᱩ ᱜᱚᱡ ᱨᱮᱭᱟᱜ ᱢᱟᱢᱞᱟ ᱦᱚᱸ ᱦᱩᱭ ᱟᱠᱟᱱᱟ, ᱡᱟᱦᱟᱸ ᱨᱮ ᱚᱱᱟ ᱴᱚᱴᱷᱟ ᱨᱤᱱᱤᱡ ᱜᱮ ᱡᱟᱱᱠᱤ ᱭᱟᱫᱚᱵ ᱟᱜ ᱡᱤᱣᱤ ᱪᱟᱞᱟᱣ ᱮᱱᱟ᱾ हम लोग देखे कि बाद में हम लोग गए, देखे कि वहाँ फायरिंग चल चुका था और दो आदमी को हम लोग तरफ से गोली इधर लग चुका था, जो मेरा गांव का। क्या क्या नाम था दोनों का? पवन यादव, जानकी यादव। किसी का निधन भी हुआ है गोली लग? सुनने में आ रहा है जानकी यादव का, लेकिन वृंदावन में जाकर पता कीजिए, वहाँ भर्ती है दोनों। ᱱᱚᱣᱟ ᱜᱷᱚᱴᱚᱱ ᱨᱮ ᱟᱹᱰᱤ ᱡᱟᱹᱥᱛᱤ ᱜᱷᱟᱹᱞ ᱠᱟᱱ ᱛᱟᱦᱮᱱ ᱯᱚᱣᱚᱱ ᱭᱟᱫᱚᱵ ᱨᱟᱢᱜᱚᱲ ᱥᱚᱫᱚᱨ ᱦᱟᱥᱯᱟᱛᱟᱞ ᱛᱮᱠᱚ ᱵᱷᱮᱡᱟ ᱞᱮᱫᱮᱭᱟ᱾ ᱯᱷᱟᱭᱨᱤᱝ ᱨᱮᱭᱟᱜ ᱛᱟᱨᱠᱚ ᱟᱸᱡᱚᱢ ᱠᱟᱛᱮ ᱚᱱᱟ ᱴᱚᱴᱷᱟ ᱨᱮᱱ ᱟᱛᱳ ᱦᱚᱲ ᱟᱨ ᱯᱩᱞᱤᱥ ᱚᱱᱟ ᱜᱷᱚᱴᱚᱱ ᱴᱷᱟᱶ ᱠᱚ ᱥᱮᱴᱮᱨ ᱠᱟᱱ ᱛᱟᱦᱮᱱᱟ᱾ ᱯᱩᱞᱤᱥ ᱱᱚᱣᱟ ᱜᱷᱚᱴᱚᱱᱟ ᱵᱟᱵᱚᱛ ᱛᱮ ᱚᱱᱟ ᱴᱷᱟᱶ ᱨᱮᱜᱮ ᱯᱮ ᱦᱚᱲ ᱠᱚ ᱮᱨᱮᱥᱴ ᱠᱟᱜ ᱠᱚᱣᱟ᱾ ᱱᱚᱣᱟ ᱡᱟᱦᱟᱸ ᱜᱚᱡ ᱜᱚᱯᱚᱡ ᱜᱷᱚᱴᱚᱱ ᱦᱩᱭ ᱟᱠᱟᱱᱟ, ᱱᱚᱣᱟ ᱜᱚᱡ ᱜᱚᱯᱚᱡ ᱜᱷᱚᱴᱚᱱ ᱨᱮ ᱠᱮᱰᱟᱨ ᱵᱳᱨᱰ ᱨᱤᱱᱤᱡ ᱢᱮᱢᱵᱟᱨ ᱜᱚᱨᱚᱵ ᱥᱟᱶᱛᱮ ᱢᱚᱬᱮ ᱜᱚᱴᱟᱝ ᱦᱚᱲ ᱯᱩᱞᱤᱥ ᱠᱚ ᱮᱨᱮᱥᱴ ᱠᱟᱜ ᱠᱚᱣᱟ᱾ ᱥᱟᱶᱛᱮ ᱱᱚᱣᱟ ᱜᱷᱚᱴᱚᱱ ᱴᱷᱟᱶ ᱨᱮ ᱥᱮᱴᱮᱨ ᱛᱟᱦᱮᱸ ᱠᱟᱱ ᱟᱹᱰᱤ ᱜᱟᱱ ᱜᱟᱹᱰᱤ ᱦᱚᱸᱠᱚ ᱡᱚᱵᱚᱛ ᱠᱟᱫᱟ᱾ ᱨᱟᱢᱜᱚᱲ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾